ᱵᱷᱟᱹᱜᱤ ᱥᱚᱝᱵᱟᱫ ᱢᱟᱛᱷᱟᱭᱮ ᱚᱞ ᱟᱠᱟᱫ ᱞᱮᱠᱟ ᱯᱮ ᱦᱟᱹᱴᱤᱧ᱾ ᱡᱚᱦᱚᱱ ᱵᱟᱵᱟᱯᱛᱤᱥᱤ ᱟᱜ ᱯᱨᱚᱪᱟᱨ᱾ ᱚᱱᱟ ᱠᱚ ᱫᱤᱱ ᱨᱮ ᱡᱚᱦᱚᱱ ᱵᱟᱵᱟᱯᱛᱤᱥᱤ ᱫᱚ ᱦᱮᱡ ᱠᱟᱛᱮ ᱡᱤᱦᱩᱫᱟ ᱨᱮᱭᱟᱜ ᱦᱟᱦᱟᱝᱠᱟᱨ ᱨᱮᱭᱮ ᱯᱨᱚᱪᱟᱨᱮᱫ ᱠᱟᱱ ᱛᱟᱦᱮᱸ ᱠᱟᱱᱟ, ᱱᱚᱝᱠᱟ ᱢᱮᱱ ᱠᱟᱛᱮ, "ᱢᱚᱱ ᱟᱹᱪᱩᱨ ᱛᱟᱯᱮ, ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾" ᱱᱩᱭ ᱫᱚ ᱮᱱᱛᱮ ᱩᱱᱤ ᱠᱟᱱ ᱜᱮᱭᱟᱭ, ᱚᱱᱮ ᱩᱱᱤ ᱨᱮᱭᱟᱝ ᱡᱮᱥᱟᱭᱟ ᱱᱟᱹᱵᱤ ᱦᱚᱛᱮᱛᱮ ᱨᱚᱲ ᱞᱮᱱ ᱮᱱ ᱠᱟᱛᱷᱟᱭ, ᱦᱟᱦᱟᱝᱠᱟᱨ ᱨᱮ ᱢᱤᱫᱴᱮᱱ ᱦᱚᱦᱚ ᱠᱟᱹᱱᱤᱡ ᱨᱮᱭᱟᱜ ᱟᱲᱟᱝ, ᱯᱨᱚᱵᱷᱩᱣᱟᱜ ᱦᱚᱨ ᱛᱮᱭᱟᱨ ᱠᱟᱛᱟᱭ ᱯᱮ, ᱩᱱᱤᱭᱟᱜ ᱥᱩᱨᱩᱡ ᱦᱚᱨ ᱠᱚ ᱥᱚᱡᱷᱮ ᱠᱟᱛᱟᱭ ᱯᱮ᱾ ᱩᱱᱤ ᱡᱚᱦᱚᱱ ᱫᱚ ᱩᱸᱴ ᱩᱵ ᱨᱮᱭᱟᱜ ᱟᱝᱜᱽᱨᱚᱵ ᱟᱨ ᱰᱟᱸᱰᱟ ᱨᱮ ᱫᱚ ᱦᱟᱨᱛᱟ ᱨᱮᱭᱟᱜ ᱯᱟᱴᱷᱮᱭᱟᱜ ᱛᱟᱦᱮᱸ ᱠᱟᱱ ᱛᱟᱭᱟ, ᱟᱨ ᱩᱱᱤᱭᱟᱜ ᱡᱚᱢᱟᱜ ᱫᱚ ᱯᱳᱦᱳ ᱠᱚ ᱟᱨ ᱵᱤᱨ ᱫᱩᱢᱩᱨ ᱨᱟᱥᱟ᱾ ᱠᱷᱟᱱ ᱡᱮᱨᱩᱥᱟᱞᱮᱢ ᱟᱨ ᱜᱚᱴᱟ ᱡᱤᱦᱩᱫᱟ ᱟᱨ ᱡᱚᱨᱰᱚᱱ ᱫᱮᱱᱮ ᱵᱟᱱᱟᱨ ᱜᱚᱴᱟ ᱴᱚᱴᱷᱟ ᱨᱮᱱ ᱩᱱᱤ ᱴᱷᱮᱱ ᱠᱚ ᱩᱰᱩᱠ ᱪᱟᱞᱟᱣ ᱮᱱᱟ ᱟᱨ ᱟᱠᱚᱣᱟᱜ ᱠᱟᱹᱭ ᱟᱸᱜᱚᱪ ᱠᱟᱛᱮ ᱡᱚᱨᱰᱚᱱ ᱜᱟᱰᱟ ᱨᱮ ᱩᱱᱤ ᱛᱤ ᱛᱮᱠᱚ ᱵᱟᱯᱛᱤᱥ ᱚᱪᱚᱜ ᱠᱟᱱ ᱛᱟᱦᱮᱸ ᱠᱟᱱᱟ᱾ ᱢᱮᱱᱠᱷᱟᱱ ᱯᱷᱟᱹᱨᱤᱥᱤ ᱟᱨ ᱥᱩᱫᱩᱠᱤ ᱠᱚ ᱢᱩᱫᱽ ᱨᱮᱱ ᱟᱹᱰᱤ ᱦᱚᱲ ᱟᱡᱟᱜ ᱵᱟᱯᱛᱤᱥᱢᱟ ᱨᱮ ᱦᱤᱡᱩᱜ ᱠᱟᱱᱮ ᱧᱮᱞ ᱠᱮᱫ ᱠᱚ ᱠᱷᱟᱱᱮ ᱢᱮᱛᱟᱫ ᱠᱚᱣᱟ, "ᱮᱭᱟ ᱠᱟᱹᱨᱤᱱᱟᱹᱝᱜᱤᱧ ᱦᱚᱯᱚᱱ ᱠᱚ, ᱚᱠᱚᱭᱮ ᱪᱮᱛᱟᱣ ᱠᱮᱫ ᱯᱮᱭᱟ ᱫᱟᱨᱟᱠᱟᱱ ᱮᱫᱽᱨᱮ ᱠᱷᱚᱱ ᱧᱤᱨ ᱡᱚᱝ ᱫᱚ? ᱚᱱᱟᱛᱮ ᱢᱚᱱ ᱟᱹᱪᱩᱨ ᱞᱮᱠ ᱡᱚᱜ ᱯᱮ ᱟᱨ ᱟᱞᱚᱯᱮ ᱦᱩᱫᱤᱥᱟ ᱢᱚᱱᱮ ᱨᱮ ᱱᱚᱣᱟ ᱢᱮᱱ ᱡᱚᱝ ᱫᱚ, 'ᱟᱵᱨᱟᱦᱟᱢ ᱜᱮ ᱵᱟᱵᱟ ᱢᱮᱱᱟᱭ ᱛᱟᱞᱮᱭᱟ' ᱢᱮᱱᱛᱮ᱾ ᱮᱱᱛᱮᱧ ᱢᱮᱛᱟ ᱯᱮ ᱠᱟᱱᱟ, ᱤᱥᱚᱨ ᱫᱚ ᱱᱚᱣᱟ ᱠᱚ ᱫᱷᱤᱨᱤ ᱠᱷᱚᱱ ᱟᱵᱨᱟᱦᱟᱢ ᱞᱟᱹᱜᱤᱫ ᱦᱚᱯᱚᱱᱮ ᱛᱤᱸᱜᱩ ᱫᱟᱲᱮᱭᱟᱠᱚᱣᱟ᱾ ᱟᱨ ᱴᱟᱸᱜᱟ ᱫᱚ ᱱᱤᱛ ᱦᱚᱸ ᱫᱟᱨᱮ ᱵᱩᱴᱟᱹ ᱨᱮ ᱫᱚᱦᱚ ᱟᱠᱟᱱᱟ᱾ ᱚᱱᱟ ᱤᱭᱟᱹᱛᱮ ᱵᱷᱟᱜᱮ ᱵᱟᱝ ᱡᱚᱜ ᱢᱤᱫ ᱠᱮ ᱢᱤᱫ ᱫᱟᱨᱮ ᱫᱚ ᱢᱟᱜ ᱵᱷᱤᱸᱫᱟᱹᱲᱚᱜᱼᱟ ᱟᱨ ᱥᱮᱸᱜᱮᱞ ᱨᱮ ᱠᱷᱟᱫᱽᱞᱮᱜᱼᱟ᱾ ᱤᱧ ᱢᱟ ᱫᱟᱜ ᱛᱮᱧ ᱵᱟᱯᱛᱤᱥᱮᱫ ᱯᱮ ᱢᱚᱱ ᱟᱹᱪᱩᱨ ᱞᱟᱹᱜᱤᱫ, ᱢᱮᱱᱠᱷᱟᱱ ᱤᱧ ᱛᱟᱭᱚᱢ ᱛᱮ ᱫᱟᱨᱟᱭ ᱠᱟᱹᱱᱤᱡ ᱫᱚ ᱤᱧ ᱠᱷᱚᱱᱮ ᱫᱟᱲᱮᱭᱟᱱᱟ᱾ ᱚᱱᱮ ᱩᱱᱤᱭᱟᱜ ᱠᱷᱟᱨᱯᱟ ᱫᱮᱣᱤᱧ ᱞᱮᱠ ᱦᱚᱸᱧ ᱵᱟᱝ ᱠᱟᱱ᱾ ᱩᱱᱤᱜᱮ ᱥᱚᱱᱚᱛ ᱡᱤᱣ ᱟᱨ ᱥᱮᱸᱜᱮᱞ ᱛᱮᱭᱮ ᱵᱟᱯᱛᱤᱥ ᱯᱮᱭᱟ᱾ ᱩᱱᱤᱭᱟᱜ ᱦᱟᱴᱟᱜ ᱫᱚ ᱛᱤᱨᱮ ᱢᱮᱱᱟᱜ ᱛᱟᱭᱟ ᱟᱨ ᱠᱷᱟᱹᱨᱟᱹᱭᱮ ᱥᱟᱯᱷᱟ ᱩᱛᱟᱹᱨ ᱛᱟᱭᱟ, ᱟᱨ ᱜᱩᱦᱩᱢ ᱫᱚ ᱢᱩᱨᱟᱹᱭ ᱨᱮᱭᱮ ᱟᱹᱜᱩ ᱡᱟᱨᱣᱟᱭ ᱛᱟᱭᱟ, ᱢᱮᱱᱠᱷᱟᱱ ᱵᱩᱥᱟᱹ ᱫᱚ ᱵᱟᱝ ᱤᱬᱤᱡᱚᱜ ᱥᱮᱸᱜᱮᱞ ᱛᱮᱭᱮ ᱟᱛᱟᱨ ᱜᱤᱰᱤᱭᱟ᱾ ᱡᱤᱥᱩᱭ ᱵᱟᱯᱛᱤᱥᱮᱱ᱾ ᱠᱷᱟᱱ ᱡᱤᱥᱩ ᱫᱚ ᱜᱟᱹᱞᱤᱞ ᱠᱷᱚᱱ ᱡᱚᱨᱰᱚᱱ ᱛᱮ ᱡᱚᱦᱚᱱ ᱴᱷᱮᱱᱮ ᱦᱮᱡ ᱮᱱᱟ, ᱩᱱᱤ ᱛᱤᱛᱮ ᱵᱟᱯᱛᱤᱥ ᱚᱪᱚᱜ ᱞᱟᱹᱜᱤᱫ᱾ ᱢᱮᱱᱠᱷᱟᱱ ᱩᱱᱤ ᱫᱚᱭ ᱢᱟᱱᱟ ᱢᱟᱱᱟ ᱠᱟᱫᱮᱭᱟ, ᱢᱮᱱ ᱠᱮᱫᱟᱭ, "ᱤᱧ ᱜᱮᱪᱚᱝ ᱟᱢ ᱛᱤᱛᱮ ᱵᱟᱯᱛᱤᱥᱚᱜ ᱡᱟᱹᱨᱩᱲ ᱛᱤᱧ, ᱟᱨ ᱟᱢ ᱫᱚ ᱤᱧ ᱴᱷᱮᱱᱮᱢ ᱦᱤᱡᱩᱜ ᱠᱟᱱᱟ?" ᱡᱤᱥᱩ ᱫᱚᱭ ᱨᱚᱲ ᱨᱩᱣᱟᱹᱲ ᱟᱫᱮᱭᱟ, "ᱱᱤᱛᱚᱜ ᱫᱚ ᱦᱩᱭ ᱚᱪᱚᱣᱟᱢ ᱵᱟᱲᱮ, ᱮᱱᱛᱮ ᱱᱚᱝᱠᱟ ᱜᱮ ᱜᱚᱴᱟ ᱫᱷᱚᱨᱚᱢ ᱯᱩᱨᱟᱹᱣ ᱞᱮᱠ ᱠᱟᱱ ᱛᱟᱞᱟᱝᱟ᱾" ᱟᱫᱚᱭ ᱟᱲᱟᱜ ᱟᱫᱮᱭᱟ᱾ ᱟᱫᱚ ᱡᱤᱥᱩᱭ ᱵᱟᱯᱛᱤᱥᱮᱱᱛᱮ ᱫᱟᱜ ᱠᱷᱚᱱᱮ ᱨᱟᱠᱟᱵ ᱜᱚᱫ ᱮᱱ ᱠᱷᱟᱱ, ᱧᱮᱞ ᱯᱮ, ᱥᱮᱨᱢᱟ ᱫᱚ ᱡᱷᱤᱡ ᱮᱱᱟ ᱟᱨ ᱤᱥᱥᱚᱨ ᱨᱮᱱ ᱡᱤᱣ ᱫᱚ ᱢᱤᱫᱴᱮᱱ ᱯᱚᱛᱟᱢ ᱞᱮᱠᱟ ᱟᱬᱜᱚᱱ ᱠᱟᱱ ᱟᱨ ᱟᱡ ᱨᱮ ᱦᱤᱡᱩᱜ ᱠᱟᱱᱮ ᱧᱮᱞ ᱠᱮᱫᱮᱭᱟ᱾ ᱟᱨ ᱧᱮᱞ ᱯᱮ, ᱥᱮᱨᱢᱟ ᱠᱷᱚᱱ ᱢᱤᱫᱴᱮᱡ ᱟᱲᱟᱝ ᱟᱸᱡᱚᱢᱮᱱᱟ, "ᱱᱩᱭ ᱜᱮ ᱤᱧ ᱨᱮᱱ ᱫᱩᱞᱟᱹᱲᱤᱭᱟᱹ ᱦᱚᱯᱚᱱ ᱫᱚ, ᱚᱱᱮ ᱩᱱᱤ ᱨᱮᱧ ᱠᱩᱥᱤᱭᱟᱠᱟᱱ᱾" ᱡᱚᱦᱟᱨ᱾